ᱥᱟᱹᱜᱩᱱ ᱡᱚᱦᱟᱨ ᱦᱚ ᱥᱟᱱᱛᱟᱲᱤ ᱱᱤᱭᱩᱡᱽ ᱨᱮ᱾ ᱱᱚᱣᱟ ᱫᱚ ᱢᱟᱜᱽ ᱵᱚᱸᱜᱟ ᱠᱟᱱᱟ ᱟᱨ ᱱᱚᱣᱟ ᱢᱟᱜᱽ ᱵᱚᱸᱜᱟ ᱨᱮᱫᱚ ᱟᱵᱚ ᱥᱟᱱᱛᱟᱲ ᱠᱚᱫᱚ ᱢᱟᱜᱽ ᱵᱚ ᱵᱚᱸᱜᱟᱭᱟ᱾ ᱟᱨ ᱢᱩᱱᱰᱟ ᱥᱚᱢᱟᱡᱽ, ᱡᱟᱦᱟᱸ ᱫᱚ ᱦᱚ ᱥᱚᱢᱟᱡᱽ ᱦᱚᱲ ᱠᱚᱫᱚ ᱢᱟᱜᱮ ᱠᱚ ᱵᱚᱸᱜᱟᱭᱟ ᱟᱨ ᱱᱚᱣᱟ ᱜᱮ ᱟᱠᱚᱣᱟᱜ ᱫᱚ ᱢᱟᱨᱟᱝ ᱯᱟᱨᱟᱵᱽ ᱞᱮᱠᱟᱛᱮ ᱠᱚ ᱢᱟᱱᱟᱣᱟ, ᱡᱟᱦᱟᱸ ᱫᱚ ᱢᱟᱜᱮ ᱯᱟᱨᱟᱵᱽ ᱢᱮᱱᱛᱮ ᱠᱚ ᱢᱮᱛᱟᱜᱟᱜ ᱠᱟᱱᱟ᱾ ᱟᱨ ᱱᱚᱣᱟ ᱢᱟᱜᱮ ᱯᱟᱨᱟᱵᱽ ᱨᱮᱫᱚ ᱟᱠᱚ ᱦᱚᱸ ᱡᱟᱦᱮᱨ ᱨᱮ ᱵᱚᱸᱜᱟ ᱠᱟᱛᱮ ᱚᱲᱟᱜ ᱨᱮᱦᱚᱸ ᱥᱤᱢ ᱢᱮᱨᱚᱢ ᱠᱚᱦᱚᱸ ᱠᱚ ᱵᱚᱸᱜᱟᱭᱮᱫ ᱠᱚᱜᱮᱭᱟ᱾ ᱟᱨ ᱱᱚᱣᱟ ᱢᱟᱜᱮ ᱯᱚᱨᱚᱵᱽ ᱨᱮᱫᱚ ᱥᱟᱱᱟᱢ ᱟᱠᱚᱨᱤᱱ ᱯᱮᱲᱟ ᱯᱩᱨᱵᱩ ᱠᱚ ᱡᱮᱛᱮ ᱠᱚ ᱱᱮᱣᱛᱟ ᱠᱚᱣᱟ᱾ ᱟᱨ ᱱᱚᱣᱟ ᱢᱟᱜᱽ ᱵᱚᱸᱜᱟ ᱫᱚ ᱢᱟᱜᱽ ᱪᱟᱸᱫᱚ ᱵᱷᱤᱛᱤᱨ ᱨᱮᱜᱮ ᱢᱟᱜᱽ ᱵᱚᱸᱜᱟ ᱦᱩᱭᱩᱜᱼᱟ ᱛᱟᱠᱚ᱾ ᱟᱨ ᱱᱚᱣᱟ ᱢᱟᱜᱽ ᱵᱚᱸᱜᱟ ᱨᱮ ᱟᱨ ᱵᱟᱝᱢᱟ ᱢᱟᱜᱮ ᱯᱚᱨᱚᱵᱽ ᱮᱱᱮᱡ ᱨᱮᱫᱚ ᱟᱠᱚ ᱡᱟᱦᱟᱸ ᱫᱤᱱᱟᱹᱢ ᱡᱤᱵᱚᱱ ᱡᱟᱯᱚᱱ ᱨᱮᱱᱟᱜ ᱠᱟᱛᱷᱟ ᱜᱮᱠᱚ ᱮᱱᱮᱡ ᱢᱟᱫᱽᱫᱷᱚᱢ ᱛᱮᱠᱚ ᱩᱫᱩᱜ ᱥᱚᱫᱚᱨᱟ᱾ ᱡᱟᱦᱟᱸ ᱞᱮᱠᱟ ᱪᱤ ᱦᱩᱲᱩ ᱠᱚ ᱮᱨᱟ, ᱦᱩᱲᱩ ᱠᱚ ᱤᱨᱟ, ᱟᱹᱜᱩᱭᱟᱠᱚ, ᱚᱱᱟ ᱠᱚᱦᱚᱸ ᱡᱮᱛᱮ ᱟᱠᱚ ᱫᱚ ᱮᱱᱮᱡ ᱥᱮᱨᱮᱧ ᱢᱟᱫᱽᱫᱷᱚᱢ ᱛᱮᱜᱮ ᱠᱚ ᱩᱫᱩᱜᱟ᱾ ᱱᱚᱝᱠᱟ ᱪᱤ ᱟᱠᱚᱣᱟᱜ ᱫᱚᱭᱱᱤᱠ ᱡᱤᱵᱚᱱ ᱡᱟᱯᱚᱱ ᱨᱮ ᱡᱟᱦᱟᱱᱟᱜ ᱜᱮᱠᱚ ᱪᱮᱠᱟᱭᱟ, ᱚᱱᱟ ᱠᱚ ᱡᱚᱛᱚ ᱱᱚᱣᱟ ᱢᱟᱜᱮ ᱯᱚᱨᱚᱵᱽ ᱨᱮᱫᱚ ᱮᱱᱮᱡ ᱢᱟᱫᱽᱫᱷᱚᱢ ᱛᱮᱠᱚ ᱩᱫᱩᱜᱟ᱾ ᱟᱨ ᱱᱩᱠᱩ ᱜᱮᱠᱚ ᱢᱮᱛᱟ ᱠᱚ ᱠᱟᱱᱟ, ᱱᱩᱠᱩ ᱫᱚ ᱥᱟᱱᱛᱟᱲ ᱨᱤᱱ ᱢᱤᱫ ᱯᱟᱴ ᱠᱟᱱᱟ ᱠᱚ ᱟᱨ ᱵᱟᱝᱢᱟ ᱦᱩᱰᱤᱧ ᱵᱚᱭᱦᱟ ᱠᱟᱱᱟ ᱠᱚ ᱢᱮᱱᱛᱮ ᱠᱚ ᱢᱮᱛᱟ ᱠᱚ ᱠᱟᱱᱟ᱾ ᱟᱨ ᱱᱩᱠᱩᱣᱟᱜ ᱫᱷᱚᱨᱚᱢ ᱦᱚᱸ ᱥᱟᱨᱱᱟ ᱫᱷᱚᱨᱚᱢ ᱜᱮ᱾ ᱢᱮᱱᱠᱷᱟᱱ ᱫᱩᱠ ᱨᱮᱱᱟᱜ ᱠᱟᱛᱷᱟ ᱱᱚᱣᱟ ᱫᱚ, ᱟᱵᱚ ᱡᱟᱦᱟᱸ ᱞᱮᱠᱟ ᱥᱟᱱᱛᱟᱲ ᱠᱚᱣᱟᱜ ᱟᱹᱨᱤᱪᱟᱹᱞᱤ ᱯᱚᱨᱚᱢᱯᱚᱨᱟ ᱡᱟᱦᱟᱸ ᱞᱮᱠᱟ ᱵᱟᱹᱭ ᱵᱟᱹᱭ ᱛᱮ ᱞᱚᱯᱚᱜ ᱠᱟᱱᱟ, ᱚᱱᱠᱟ ᱜᱮ ᱱᱩᱠᱩᱣᱟᱜ ᱦᱚᱸ ᱵᱟᱹᱭ ᱵᱟᱹᱭ ᱛᱮ ᱱᱤᱛ ᱫᱚ ᱞᱚᱯ ᱦᱤᱡᱩᱜ ᱠᱟᱱᱟ, ᱡᱟᱦᱟᱸ ᱫᱚ ᱟᱠᱚᱨᱮᱱ ᱢᱩᱱᱰᱟ ᱢᱟᱱᱠᱤ ᱥᱚᱢᱟᱡᱽ ᱵᱮᱵᱚᱥᱛᱟ ᱛᱟᱦᱮᱸ ᱠᱟᱱᱟ᱾ ᱟᱵᱚ ᱡᱟᱦᱟᱸ ᱞᱮᱠᱟ ᱢᱟᱹᱡᱷᱤ ᱯᱟᱨᱜᱟᱱᱟ ᱥᱚᱢᱟᱡᱽ ᱵᱮᱵᱚᱥᱛᱟ, ᱢᱮᱱᱠᱷᱟᱱ ᱚᱱᱟ ᱢᱩᱱᱰᱟ ᱢᱟᱱᱠᱤ ᱥᱚᱢᱟᱡᱽ ᱦᱚᱸ ᱟᱠᱚ ᱵᱷᱤᱛᱤᱨ ᱨᱮᱫᱚ ᱵᱟᱹᱭ ᱵᱟᱹᱭ ᱛᱮ ᱟᱫ ᱪᱟᱵᱟ ᱤᱫᱤᱜ ᱠᱟᱱᱟ᱾ ᱱᱚᱝᱠᱟᱱ ᱥᱛᱷᱤᱛᱤ ᱨᱮ ᱢᱮᱱᱟᱜ ᱟᱠᱟᱫ ᱠᱚᱣᱟ᱾ ᱟᱨ ᱱᱚᱣᱟ ᱥᱛᱷᱤᱛᱤ ᱨᱮᱜᱮ ᱟᱠᱚ ᱢᱤᱫ ᱢᱟᱜᱮ ᱯᱚᱨᱚᱵᱽ ᱦᱩᱭᱩᱜ ᱠᱟᱱ ᱛᱟᱦᱮᱸᱫ, ᱢᱤᱫ ᱴᱚᱞᱟ ᱨᱮᱵᱚ ᱥᱮᱴᱮᱨ ᱞᱮᱱᱟ, ᱡᱟᱦᱟᱸ ᱫᱚ ᱳᱰᱤᱥᱟ ᱯᱚᱱᱚᱛ ᱠᱮᱱᱫᱩᱡᱷᱚᱨ ᱦᱚᱱᱚᱛ ᱠᱮᱱᱫᱩᱡᱷᱚᱨ ᱵᱚᱱᱚᱛ ᱨᱮ ᱢᱮᱱᱟᱜ ᱟᱠᱟᱫ ᱰᱩᱞᱤᱭᱟᱹᱵᱮᱰᱟ ᱟᱹᱛᱩ ᱨᱮ᱾ ᱫᱮᱞᱟ ᱵᱚᱱ ᱛᱚᱵᱮ ᱚᱸᱰᱮ ᱨᱤᱱ ᱢᱩᱱᱰᱟ, ᱡᱟᱦᱟᱸᱭ ᱫᱚ ᱦᱟᱛᱩ ᱢᱩᱱᱰᱟ, ᱩᱱᱤ ᱥᱟᱞᱟᱜ ᱵᱚ ᱜᱟᱯᱟᱞ ᱢᱟᱨᱟᱣᱟ ᱱᱚᱣᱟ ᱢᱟᱜᱮ ᱯᱚᱨᱚᱵᱽ ᱤᱫᱤ ᱠᱟᱛᱮᱫ᱾ ᱱᱚᱣᱟ ᱰᱩᱞᱤᱭᱟᱹᱵᱮᱰᱟ ᱟᱹᱛᱩ ᱨᱤᱱ ᱢᱩᱸᱰᱟᱹ, ᱡᱟᱦᱟᱸᱭ ᱫᱚ ᱦᱟᱹᱛᱩ ᱢᱩᱸᱰᱟᱹ ᱠᱚ ᱢᱮᱛᱟᱭ ᱠᱟᱱᱟ᱾ ᱟᱨ ᱦᱟᱹᱛᱩ ᱢᱩᱸᱰᱟᱹ ᱫᱚ ᱡᱟᱦᱟᱸᱭ ᱪᱮ ᱟᱵᱚ ᱥᱟᱱᱛᱟᱲ ᱛᱮᱫᱚ ᱠᱚ ᱢᱮᱛᱟ ᱠᱚ ᱠᱟᱱᱟ ᱢᱟᱹᱡᱷᱤ ᱵᱟᱵᱟ ᱢᱮᱱᱛᱮ᱾ ᱟᱨ ᱚᱱᱠᱟ ᱜᱮ ᱟᱠᱚ ᱢᱩᱸᱰᱟ ᱥᱚᱢᱯᱨᱚᱫᱟᱭ ᱨᱮᱫᱚ ᱦᱟᱹᱛᱩ ᱢᱩᱸᱰᱟ ᱠᱚ ᱢᱮᱛᱟᱭ ᱠᱟᱱᱟ, ᱟᱵᱚ ᱡᱟᱦᱟᱸᱭ ᱵᱚ ᱢᱮᱛᱟᱭ ᱠᱟᱱᱟ ᱢᱟᱹᱡᱷᱤ ᱵᱟᱵᱟ᱾ ᱟᱨ ᱩᱱᱤ ᱜᱮ ᱢᱮᱱᱟᱜ ᱟᱠᱟᱫᱮᱭᱟ ᱟᱵᱚ ᱥᱟᱞᱟᱜ ᱱᱤᱛᱚᱜ ᱜᱟᱯᱟᱞᱢᱟᱨᱟᱣ ᱞᱟᱹᱜᱤᱫ᱾ ᱟᱨ ᱟᱡ ᱴᱷᱮᱱ ᱠᱷᱚᱱ ᱵᱚ ᱵᱟᱲᱟᱭᱟ ᱫᱚ ᱢᱟᱜᱮ ᱯᱚᱨᱚᱵᱽ ᱫᱚ ᱪᱮᱫ ᱠᱟᱱᱟ ᱟᱨ ᱪᱮᱫ ᱞᱮᱠᱟ ᱠᱚ ᱵᱚᱸᱜᱟᱭᱮᱜᱼᱟ, ᱪᱮᱫ ᱪᱮᱫ ᱠᱚ ᱵᱚᱸᱜᱟᱭᱮᱜᱼᱟ, ᱥᱟᱱᱟᱢᱟᱜ ᱟᱡ ᱴᱷᱮᱱ ᱠᱷᱚᱱ ᱵᱚ ᱵᱟᱲᱟᱭᱟ᱾ ᱱᱚᱣᱟ ᱰᱩᱞᱤᱭᱟᱹ ᱵᱮᱰᱟ ᱨᱤᱱ ᱢᱟᱹᱡᱷᱤ ᱵᱟᱵᱟ, ᱡᱟᱦᱟᱸᱭ ᱫᱚ ᱦᱟᱹᱛᱩ ᱢᱩᱸᱰᱟ ᱢᱮᱱᱛᱮ ᱠᱚ ᱢᱮᱛᱟᱭ ᱠᱟᱱᱟ᱾ ᱢᱟᱹᱡᱷᱤ ᱜᱚᱢᱠᱮ, ᱟᱹᱵᱤᱱᱟᱜ ᱩᱯᱨᱩᱢ ᱮᱢᱮ ᱵᱮᱱ᱾ ᱤᱧ ᱫᱚ ᱡᱟᱨᱢᱟᱱ ᱫᱮᱣᱜᱟᱢ, ᱟᱹᱛᱩ ᱫᱚ ᱦᱩᱭᱱᱟ ᱰᱩᱞᱤᱭᱟᱹ ᱵᱮᱲᱟ᱾ ᱰᱩᱞᱤᱭᱟᱹ ᱵᱮᱲᱟ ᱨᱮᱱ ᱦᱟᱹᱛᱩ ᱢᱩᱸᱰᱟᱹ᱾ ᱦᱟᱹᱛᱩ ᱢᱩᱸᱰᱟᱹ ᱛᱟᱱᱟᱞᱤᱧ᱾ ᱟᱪᱪᱷᱟ, ᱱᱮᱱ ᱪᱚ ᱢᱟᱜᱮ ᱯᱚᱨᱚᱵᱽ ᱦᱚᱵᱟᱣ ᱠᱟᱱᱟ ᱟᱯᱮ ᱱᱮᱱ ᱰᱩᱞᱤᱭᱟᱹ ᱵᱮᱲᱟ ᱨᱮ, ᱚᱱᱟ ᱫᱚ ᱪᱤᱞᱠᱮ ᱪᱚ ᱯᱮ ᱢᱟᱜᱮ ᱯᱚᱨᱚᱵᱽ ᱫᱚ ᱪᱤᱞᱠᱮ ᱯᱮ ᱵᱚᱸᱜᱟᱭ ᱛᱟᱦᱮᱱᱟ, ᱟᱫᱚ ᱪᱩᱭᱞᱮ ᱛᱮᱯᱮ ᱵᱚᱸᱜᱟ ᱟᱹᱜᱩᱭ ᱛᱟᱦᱮᱱᱟ, ᱱᱮᱱᱟ ᱨᱮᱱᱟᱜ ᱤᱛᱤᱦᱟᱥ ᱪᱮᱫᱟᱜ ᱢᱮᱱᱟᱜᱼᱟ? ᱡᱮ ᱱᱮᱱᱟ ᱫᱚ ᱡᱤᱭᱟᱹ ᱛᱟᱛᱟ ᱠᱚ ᱥᱚᱢᱚᱭ ᱛᱮᱞᱮ ᱵᱚᱸᱜᱟ ᱦᱤᱡᱩᱜ ᱛᱟᱦᱮᱱᱟ᱾ ᱛᱚ ᱢᱟᱜᱮ ᱯᱚᱨᱚᱵᱽ ᱫᱚ᱾ ᱟᱪᱪᱷᱟ, ᱢᱟᱜᱮ ᱯᱚᱨᱚᱵᱽ ᱫᱚ ᱪᱮᱫᱟᱜ ᱞᱟᱹᱜᱤᱫ ᱯᱮ ᱵᱚᱸᱜᱟᱭ ᱛᱟᱦᱮᱱᱟ ᱢᱟᱹᱡᱷᱤ ᱠᱟᱡᱮ? ᱛᱚ ᱱᱮᱱᱟ ᱫᱚ ᱟᱭᱟᱨ ᱡᱩᱜᱽ ᱨᱮ ᱛᱚ ᱞᱩᱜᱩ ᱞᱩᱜᱽᱱᱤ ᱛᱤᱠᱤᱱ ᱛᱟᱭ ᱠᱤᱱᱟ ᱠᱤᱱ, ᱛᱟ ᱢᱤᱥᱤᱭᱟᱹ ᱵᱟᱨᱮ ᱠᱤᱱ ᱢᱟᱱᱮ ᱠᱤᱱ ᱦᱟᱹᱛᱩ ᱫᱤᱥᱚᱢ ᱞᱮᱫᱟ, ᱥᱚᱝᱥᱟᱨ ᱠᱤᱱ ᱵᱟᱲᱟᱣ ᱞᱮᱫᱟ᱾ ᱮᱱ ᱯᱤᱲᱟᱹ ᱠᱚ ᱴᱚᱜ ᱟᱠᱟᱱᱟ, ᱮᱱ ᱯᱤᱲᱟᱹ ᱠᱚ ᱴᱚᱜ ᱟᱠᱟᱱ ᱦᱤᱥᱟᱹᱵ ᱛᱮ ᱱᱮᱱᱟ ᱫᱚ ᱢᱟᱜᱮ ᱯᱚᱨᱚᱵᱽ ᱞᱮ ᱵᱚᱸᱜᱟᱭ ᱛᱟᱦᱮᱱᱟ᱾ ᱛᱚ ᱱᱮᱱ ᱢᱤᱥᱤᱭᱟᱹ ᱵᱟᱨᱭᱟ ᱡᱚ ᱠᱤᱱ ᱥᱚᱝᱥᱟᱨ ᱠᱤᱱ ᱵᱟᱭ ᱞᱮᱫᱟ, ᱮᱱᱟ ᱵᱷᱚᱵᱤᱥᱥᱚᱛ ᱨᱮ ᱟᱞᱮ ᱦᱚᱱ ᱠᱚ ᱪᱤ ᱦᱚᱱ ᱮᱨᱮᱞ ᱠᱚ ᱵᱷᱚᱵᱤᱥᱥᱚᱛ ᱨᱮ ᱱᱮᱱ ᱯᱤᱲᱟᱹ ᱠᱚ ᱠᱟᱴᱚᱜᱼᱟ ᱢᱮᱱᱛᱮ ᱱᱮᱱ ᱯᱚᱨᱚᱵᱽ ᱫᱚᱞᱮ ᱢᱟᱱᱟᱣ ᱛᱤᱧ ᱛᱟᱦᱮᱱᱟ᱾ ᱢᱤᱥᱤᱭᱟᱹ ᱵᱟᱨᱮ ᱨᱮ ᱵᱟᱨ ᱢᱟᱱᱮ ᱚᱠᱚᱱ ᱢᱩᱥᱤᱝ ᱥᱤᱢ ᱠᱟᱨᱥᱟ ᱢᱩᱥᱤᱝ ᱵᱚᱸᱜᱟ ᱢᱩᱥᱤᱝ ᱫᱚ ᱢᱟᱜᱮ ᱛᱮᱜᱮ ᱴᱚᱜ ᱛᱟᱦᱮᱱᱟ᱾ ᱢᱤᱥᱤ ᱛᱟᱣ, ᱮᱸᱜᱟ ᱛᱟᱣ, ᱟᱯᱩ ᱛᱟᱣ, ᱪᱤ ᱵᱟᱨᱮ ᱛᱟᱣ, ᱮᱱ ᱨᱮᱦᱚᱸ ᱱᱮᱱ ᱯᱚᱨᱚᱵᱽ ᱫᱚ ᱢᱟᱱᱮ ᱮᱱ ᱵᱷᱤᱛᱟᱹᱨ ᱵᱚᱸᱜᱟ ᱛᱟᱱ ᱵᱷᱤᱛᱟᱹᱨ ᱫᱚ ᱢᱟᱜᱮ ᱛᱮᱜᱮ ᱦᱚᱵᱟᱣ ᱛᱟᱦᱮᱱᱟ᱾ ᱟᱞᱮ ᱦᱚ ᱡᱟᱹᱛᱤ ᱨᱮᱫᱚ ᱱᱮᱱ ᱯᱤᱲᱟᱹ ᱠᱚ ᱵᱷᱚᱵᱤᱥᱥᱚᱛ ᱦᱚᱱ ᱜᱟᱬᱟ ᱠᱚᱨᱮ ᱠᱟᱴᱚᱜ ᱠᱟ ᱢᱮᱱᱛᱮ ᱞᱮ ᱢᱟᱜᱮ ᱛᱟᱦᱮᱱᱟ᱾ ᱟᱪᱪᱷᱟ, ᱮᱱᱫᱚ ᱡᱟᱭᱜᱟ ᱨᱮᱫᱚ ᱥᱤᱢ ᱢᱮᱨᱚᱢ ᱠᱚᱯᱮ ᱵᱚᱸᱜᱟ ᱠᱚ ᱛᱟᱦᱮᱱ ᱜᱮᱭᱟ? ᱥᱤᱢ ᱢᱮᱨᱚᱢ ᱠᱚᱞᱮ ᱵᱚᱸᱜᱟ ᱠᱚ ᱛᱟᱦᱮᱱᱟ᱾ ᱥᱤᱢ ᱫᱚ ᱡᱟᱣᱞᱮ ᱵᱚᱸᱜᱟ, ᱢᱟᱱᱮ ᱯᱚᱨᱚᱵᱽ ᱯᱚᱨᱛᱤ ᱞᱮ ᱵᱚᱸᱜᱟ ᱠᱚ ᱛᱟᱦᱮᱱᱟ, ᱠᱤᱱᱛᱩ 10 ᱵᱚᱨᱥᱚ ᱚᱠᱚᱱ ᱢᱩᱥᱤᱝ ᱯᱩᱨᱟᱹᱣ ᱮᱱ ᱨᱮᱫᱚ ᱢᱮᱨᱚᱢ ᱠᱚᱞᱮ ᱵᱚᱸᱜᱟ ᱠᱚ ᱛᱟᱦᱮᱱᱟ᱾ ᱫᱚᱥᱚᱱ ᱴᱚᱜ ᱛᱟᱦᱮᱱᱟ, ᱮᱱ ᱨᱮᱫᱚ ᱢᱮᱨᱚᱢ ᱞᱮ ᱵᱚᱸᱜᱟ ᱠᱚ ᱛᱟᱦᱮᱱᱟ᱾ ᱟᱪᱪᱷᱟ, ᱪᱤᱞᱠᱮ ᱯᱮ ᱵᱚᱸᱜᱟᱭ ᱛᱟᱦᱮᱱᱟ? ᱛᱤᱱᱟᱹᱜ ᱫᱤᱱ ᱯᱮ ᱢᱟᱱᱟᱣᱮᱫ ᱛᱟᱦᱮᱱᱟ ᱢᱟᱜᱮ ᱯᱚᱨᱚᱵᱽ? ᱱᱮᱱᱟ ᱫᱚ ᱟᱯᱮ ᱥᱤᱸᱜᱤ ᱞᱮ ᱯᱚᱨᱚᱵᱮ ᱛᱟᱦᱮᱱᱟ᱾ ᱱᱮᱱ ᱟᱯᱮ ᱥᱤᱸᱜᱤ ᱵᱷᱤᱛᱟᱹᱨ ᱨᱮ ᱟᱞᱮ ᱯᱷᱟᱥᱴ ᱢᱩᱥᱤᱱ ᱫᱚᱞᱮ ᱜᱩᱨᱤ ᱯᱚᱨᱚᱵᱮ ᱛᱟᱱᱟ᱾ ᱛᱟᱞᱟ ᱢᱩᱥᱤᱱ ᱫᱚ ᱟᱞᱮ ᱢᱟᱨᱟᱝ ᱯᱚᱨᱚᱵᱽ ᱥᱤᱢ ᱠᱚᱞᱮ ᱵᱚᱸᱜᱟ ᱠᱚ ᱛᱟᱱᱟ᱾ ᱱᱮᱱ ᱥᱤᱢ ᱵᱚᱸᱜᱟ ᱠᱚᱨᱮ ᱟᱞᱮ ᱟᱨᱟᱜ ᱥᱤᱢ ᱥᱟᱺᱰᱤ, ᱯᱩᱸᱰᱤ ᱠᱮᱪᱲᱟ ᱥᱤᱢ ᱥᱟᱺᱰᱤ, ᱦᱮᱸᱫᱮ ᱥᱤᱢ, ᱤᱱᱟᱹ ᱛᱮᱞᱮ ᱵᱚᱸᱜᱟᱭ ᱛᱟᱱᱟ᱾ ᱟᱪᱪᱷᱟ, ᱥᱟᱱᱛᱟᱲ ᱠᱚᱢᱟ ᱢᱟᱨᱟᱝ ᱵᱩᱨᱩ ᱠᱚ ᱵᱚᱸᱜᱟᱭᱮ, ᱟᱯᱮ ᱫᱚ ᱪᱤᱞᱠᱮ, ᱚᱠᱚᱭ ᱯᱮ ᱵᱚᱸᱜᱟᱭᱮ ᱛᱟᱱᱟ? ᱟᱞᱮ ᱫᱚ ᱢᱟᱨᱟᱝ ᱵᱩᱨᱩ ᱥᱟᱱᱛᱟᱲ ᱠᱚᱫᱚ ᱠᱚ ᱵᱚᱸᱜᱟᱭ ᱛᱟᱱᱟ, ᱟᱞᱮ ᱫᱚ ᱫᱮᱥᱟᱣᱞᱤ ᱞᱮ ᱵᱚᱸᱜᱟᱭᱮ ᱛᱟᱱᱟ᱾ ᱟᱯᱮ ᱫᱚ ᱫᱮᱥᱟᱣᱞᱤ ᱜᱮ ᱢᱟᱨᱟᱝ ᱵᱚᱸᱜᱟ ᱛᱟᱯᱮ? ᱱᱮᱱᱤ ᱫᱚ ᱢᱟᱨᱟᱝ ᱵᱚᱸᱜᱟ ᱛᱟᱱᱟ, ᱫᱮᱥᱟᱣᱞᱤ᱾ ᱵᱷᱤᱰᱤᱭᱳ ᱢᱩᱪᱟᱹᱫ ᱨᱮ ᱱᱤᱱᱟᱹᱜ ᱜᱮ ᱱᱮᱦᱚᱨ ᱛᱟᱦᱮᱱ ᱠᱟᱱᱟ, ᱚᱠᱚᱭ ᱠᱚ ᱪᱮᱱᱮᱞ ᱵᱟᱝ ᱵᱚ ᱥᱟᱵᱥᱠᱨᱟᱭᱤᱵ ᱟᱠᱟᱫ, ᱞᱚᱜᱚᱱ ᱛᱮ ᱞᱚᱜᱚᱱ ᱵᱚ ᱥᱟᱵᱥᱠᱨᱟᱭᱤᱵ ᱠᱟᱜ ᱢᱟ ᱟᱨ ᱵᱮᱞ ᱟᱭᱠᱚᱱ ᱦᱚᱸ ᱵᱚ ᱫᱟᱵᱟᱣ ᱛᱚᱨᱟ ᱠᱟᱜ ᱢᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾